ᱢᱤᱴᱤᱝ ᱨᱮ ᱟᱵᱚ ᱟᱹᱫᱤᱵᱟᱹᱥᱤ ᱠᱚ ᱮᱠᱟᱞ ᱜᱮ ᱵᱚᱱᱚᱵᱟᱥᱤ ᱢᱮᱱᱛᱮ ᱠᱤᱱ ᱥᱚᱢᱵᱳᱫᱷᱚᱱ ᱠᱮᱫ ᱵᱚᱱᱟ, ᱡᱟᱦᱟᱸ ᱥᱟᱱᱟᱢ ᱟᱹᱫᱤᱵᱟᱹᱥᱤ ᱠᱚ ᱠᱚᱣᱟᱜ ᱚᱯᱚᱢᱟᱱ ᱥᱚᱫᱨᱤᱥ ᱦᱩᱭ ᱟᱠᱟᱱᱟ᱾ ᱵᱷᱟᱨᱚᱛ ᱫᱤᱥᱚᱢ ᱨᱤᱱᱤᱡ ᱢᱮᱱᱮᱜᱼᱟᱭ ᱵᱤᱡᱮᱯᱤ ᱥᱚᱨᱠᱟᱨ ᱨᱤᱱᱤᱡ ᱜᱨᱩᱦᱚ ᱢᱚᱱᱛᱨᱤ, ᱱᱩᱭ ᱟᱹᱫᱤᱵᱟᱹᱥᱤ ᱟᱵᱚ ᱦᱟᱱᱛᱮ ᱱᱟᱛᱮ ᱦᱟᱱᱟ ᱱᱟᱣᱟ ᱠᱟᱛᱷᱟ ᱢᱮᱱ ᱠᱟᱛᱮ ᱟᱵᱚᱣᱟᱜ ᱚᱥᱛᱤᱛᱛᱚ, ᱟᱵᱚᱣᱟᱜ ᱩᱯᱨᱩᱢ, ᱟᱵᱚᱣᱟᱜ ᱱᱟᱜᱟᱢ, ᱟᱵᱚᱣᱟᱜ ᱞᱟᱠᱪᱟᱨ ᱡᱚᱛᱚᱣᱟᱜ ᱮ ᱵᱚᱦᱮᱞ ᱜᱤᱰᱤ ᱠᱟᱜ ᱨᱮᱱᱟᱜ ᱢᱤᱫᱴᱟᱝ ᱨᱤᱠᱟᱹᱭ ᱫᱚᱦᱚ ᱟᱠᱟᱫ ᱥᱚᱲᱚᱡᱚᱱᱛᱨᱚ ᱠᱟᱱᱟ᱾ ᱫᱤᱞᱞᱤ ᱨᱮ ᱡᱟᱦᱟᱸ ᱡᱚᱱᱡᱟᱛᱤ ᱥᱟᱝᱥᱠᱨᱤᱛᱤᱠ ᱯᱨᱳᱜᱨᱟᱢ ᱡᱟᱦᱟᱸ ᱦᱩᱭ ᱟᱠᱟᱱ ᱛᱟᱦᱮᱱᱟ, ᱡᱟᱦᱟᱸ ᱢᱚᱧᱪᱚ ᱠᱷᱚᱱᱟᱜ ᱚᱢᱤᱛ ᱥᱟᱦ ᱵᱟᱨ ᱵᱟᱨ ᱟᱹᱫᱤᱵᱟᱹᱥᱤ ᱵᱚᱱᱵᱟᱥᱤ ᱢᱮᱱᱛᱮ ᱢᱮᱱ ᱠᱟᱜ ᱠᱚᱣᱟᱭ, ᱟᱨ ᱱᱚᱣᱟ ᱵᱤᱨᱩᱫᱷ ᱤᱫᱤ ᱠᱟᱛᱮ ᱜᱮ ᱱᱤᱛ ᱡᱷᱟᱲᱠᱷᱚᱸᱰ ᱥᱟᱶ ᱥᱟᱶᱛᱮ ᱟᱨᱦᱚᱸ ᱟᱹᱰᱤ ᱜᱟᱱ ᱴᱷᱟᱶ ᱨᱮ ᱚᱢᱤᱛ ᱥᱟᱦᱟᱜ ᱯᱩᱛᱞᱟᱹ ᱠᱚ ᱟᱛᱟᱨᱮᱫ ᱠᱟᱱᱟ᱾ ᱟᱯᱮ ᱯᱮ ᱱᱚᱣᱟ ᱪᱤᱛᱟᱹᱨ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱠᱟᱱᱟ ᱩᱲᱤᱥᱥᱟ ᱯᱚᱱᱚᱛ ᱨᱮᱭᱟᱜ ᱢᱚᱭᱩᱨᱵᱷᱚᱸᱡᱽ ᱦᱚᱱᱚᱛ ᱨᱮᱭᱟᱜ, ᱡᱟᱦᱟᱸ ᱨᱮ ᱵᱷᱟᱨᱚᱛᱤᱭᱚ ᱠᱚᱝᱜᱨᱮᱥ ᱟᱹᱫᱤᱵᱟᱹᱥᱤ ᱢᱳᱨᱪᱟ ᱯᱟᱦᱴᱟ ᱠᱷᱚᱱᱟᱜ ᱚᱢᱤᱛ ᱥᱟᱦᱟᱜ ᱯᱩᱛᱞᱟᱹ ᱠᱚ ᱟᱛᱟᱨᱮᱫ ᱠᱟᱱᱟ᱾ ᱱᱩᱠᱩ ᱠᱚᱣᱟᱜ ᱞᱟᱹᱭ ᱠᱟᱱ ᱛᱟᱠᱚᱣᱟ ᱡᱮ ᱟᱹᱫᱤᱵᱟᱹᱥᱤ ᱫᱚ ᱛᱤᱥ ᱦᱚᱸ ᱵᱚᱱᱵᱟᱥᱤ ᱫᱚ ᱵᱟᱝ ᱠᱚ ᱛᱟᱦᱮᱸ ᱠᱟᱱᱟ, ᱢᱮᱱᱠᱷᱟᱱ ᱟᱹᱫᱤᱵᱟᱹᱥᱤ ᱱᱤᱛ ᱵᱚᱱᱵᱟᱥᱤ ᱢᱮᱱ ᱦᱚᱪᱚ ᱠᱟᱛᱮ ᱱᱤᱛ ᱟᱹᱫᱤᱵᱟᱹᱥᱤ ᱠᱚᱣᱟᱜ ᱚᱯᱚᱢᱟᱱ ᱦᱩᱭᱩᱜ ᱠᱟᱱᱟ᱾ ᱟᱨ ᱚᱱᱠᱟ ᱞᱮᱠᱟ ᱛᱮᱜᱮ ᱱᱚᱣᱟ ᱯᱩᱛᱞᱟᱹ ᱟᱛᱟᱨ ᱠᱟᱹᱢᱤ ᱦᱚᱨᱟ ᱠᱚ ᱥᱟᱯᱲᱟᱣ ᱟᱠᱟᱫ ᱛᱟᱦᱮᱱᱟ᱾ ᱟᱯᱮ ᱥᱟᱱᱟᱢ ᱵᱚᱭᱦᱟ ᱵᱚᱦᱤᱱ ᱠᱚᱴᱷᱮᱱ ᱟᱹᱞᱤᱧᱟᱜ ᱱᱚᱣᱟ ᱱᱮᱦᱚᱨ ᱡᱮ ᱱᱤᱭᱟᱹ ᱫᱷᱟᱣ ᱡᱟᱦᱟᱸ ᱟᱵᱚ ᱢᱟᱱᱚᱛᱟᱱ ᱜᱨᱤᱦᱚ ᱢᱚᱱᱛᱨᱤ ᱵᱷᱟᱨᱚᱛ ᱥᱚᱨᱠᱟᱨ ᱚᱢᱤᱛ ᱥᱟᱦ ᱛᱤᱠᱤᱱ ᱟᱵᱚ ᱟᱹᱫᱤᱵᱟᱹᱥᱤ ᱠᱚ ᱵᱚᱱᱚᱵᱟᱥᱤ ᱡᱮᱦᱮᱛᱩ ᱠᱤᱱ ᱥᱚᱢᱵᱳᱫᱷᱚᱱᱮᱫ ᱵᱚᱱᱟ, ᱱᱚᱣᱟ ᱟᱹᱞᱤᱧᱟᱜ ᱵᱤᱨᱳᱫᱷ ᱢᱮᱱᱟᱜᱼᱟ᱾ ᱟᱞᱮ ᱫᱚᱲᱚ ᱯᱟᱦᱴᱟ ᱠᱷᱚᱱ ᱦᱚᱸ ᱱᱚᱣᱟ ᱫᱚᱞᱮ ᱵᱤᱨᱳᱫᱷᱮᱜᱼᱟ᱾ ᱚᱱᱟ ᱦᱤᱥᱟᱹᱵ ᱛᱮ ᱟᱞᱮ ᱟᱹᱫᱤᱵᱟᱹᱥᱤ ᱠᱚᱝᱜᱨᱮᱥ ᱯᱟᱨᱴᱤ ᱪᱟᱞᱟᱣᱮᱱ 29 ᱛᱟᱹᱨᱤᱠᱷ ᱨᱟᱭᱨᱚᱝᱯᱩᱨ ᱫᱩᱨᱜᱟ ᱢᱚᱱᱰᱚᱯ ᱨᱮ ᱚᱢᱤᱛ ᱥᱟᱦ ᱛᱤᱠᱤᱱᱟᱜ ᱯᱩᱛᱲᱟ ᱞᱮ ᱫᱚᱦᱚᱱ ᱠᱮᱜᱼᱟ᱾ ᱮᱵᱚᱝ ᱛᱮᱦᱮᱧ ᱟᱵᱚ ᱵᱚᱦᱚᱲᱫᱟ ᱵᱞᱚᱠ ᱡᱷᱚᱨᱟᱰᱤ ᱥᱴᱮᱥᱚᱱ ᱵᱟᱡᱟᱨ ᱨᱮ ᱟᱹᱫᱤᱵᱟᱹᱥᱤ ᱠᱚᱝᱜᱨᱮᱥ ᱯᱟᱦᱴᱟ ᱠᱷᱚᱱ ᱚᱢᱤᱛ ᱥᱟᱦ ᱛᱤᱠᱤᱱᱟᱜ ᱯᱩᱛᱲᱟ ᱫᱚᱦᱚᱱ ᱦᱩᱭᱱᱟ᱾ ᱡᱮᱦᱮᱛᱩ ᱥᱚᱝᱵᱤᱫᱷᱟᱱ ᱨᱮ ᱟᱵᱚ ᱵᱚᱱᱚᱵᱟᱥᱤ ᱫᱚ ᱵᱟᱹᱱᱩᱜ ᱵᱚᱱᱟ, ᱡᱚᱱᱚᱡᱟᱛᱤ ᱦᱤᱥᱟᱹᱵ ᱛᱮᱠᱚ ᱞᱮᱠᱷᱟᱭᱮᱫ ᱵᱚᱱᱟ᱾ ᱮᱵᱚᱝ ᱠᱤᱱᱛᱩ ᱟᱵᱚ ᱯᱩᱨᱟᱹ ᱵᱷᱟᱨᱚᱛ ᱵᱚᱨᱥᱚ ᱨᱮᱱ ᱟᱹᱫᱤᱵᱟᱹᱥᱤ ᱱᱤᱡᱮ ᱟᱵᱚ ᱟᱹᱫᱤᱵᱟᱹᱥᱤ ᱢᱮᱱᱛᱮ ᱵᱚ ᱞᱟᱹᱭᱚᱜ ᱠᱟᱱᱟ᱾ ᱚᱱᱟ ᱦᱤᱥᱟᱹᱵ ᱛᱮ ᱟᱵᱚ ᱟᱹᱫᱤᱵᱟᱹᱥᱤ ᱠᱚᱝᱜᱨᱮᱥ ᱮᱵᱚᱝ ᱚᱞ ᱤᱱᱰᱤᱭᱟ ᱠᱚᱝᱜᱨᱮᱥ ᱨᱤᱱᱤᱡ ᱱᱮᱛᱟ ᱵᱤᱯᱚᱠᱠᱷᱚ ᱥᱨᱤ ᱨᱟᱦᱩᱞ ᱜᱟᱱᱫᱷᱤ ᱛᱤᱠᱤᱱ ᱦᱚᱸ ᱡᱟᱦᱟᱸ ᱠᱟᱛᱷᱟ ᱠᱤᱱ ᱮᱢ ᱟᱠᱟᱫ ᱵᱚᱱᱟ ᱡᱮ ᱟᱵᱚ ᱡᱟᱦᱟᱸ ᱪᱟᱞᱟᱣᱮᱱ ᱥᱚᱝᱵᱤᱫᱷᱟᱱ ᱥᱚᱵᱷᱟ ᱨᱮ ᱡᱚᱱᱚᱡᱟᱛᱤ ᱠᱚ ᱞᱮᱠᱷᱟ ᱠᱮᱫ ᱵᱚᱱᱟ, ᱱᱚᱣᱟ ᱛᱨᱩᱴᱤ ᱦᱩᱭ ᱟᱠᱟᱱ ᱜᱮᱭᱟ᱾ ᱠᱤᱱᱛᱩ ᱦᱤᱡᱩᱜ ᱠᱟᱱ ᱥᱚᱢᱚᱭ ᱨᱮ ᱡᱩᱫᱤ ᱠᱚᱝᱜᱨᱮᱥ ᱯᱟᱨᱴᱤ ᱥᱚᱨᱠᱟᱨ ᱨᱮ ᱦᱤᱡᱩᱜᱼᱟ ᱫᱤᱞᱞᱤ ᱨᱮ, ᱮᱱᱠᱷᱟᱱ ᱟᱹᱫᱤᱵᱟᱹᱥᱤ ᱠᱚᱫᱚ ᱟᱹᱫᱤᱵᱟᱹᱥᱤ ᱫᱚᱨᱡᱟᱭ ᱮᱢᱟ ᱵᱚᱱᱟ ᱢᱮᱱᱛᱮ ᱠᱤᱱ ᱢᱮᱱ ᱟᱠᱟᱫ᱾ ᱚᱱᱟ ᱥᱟᱶᱛᱮ ᱫᱷᱚᱨᱚᱢ ᱦᱚᱸ, ᱟᱵᱚ ᱥᱟᱨᱱᱟ ᱫᱷᱚᱨᱚᱢ ᱦᱚᱸᱠᱤᱱ ᱮᱢᱟ ᱵᱚᱱᱟ, ᱡᱟᱦᱟᱸ ᱡᱚᱱᱚᱜᱚᱬᱚᱱᱟ ᱨᱮ ᱦᱩᱭᱩᱜ ᱠᱟᱛᱷᱟ᱾ ᱠᱤᱱᱛᱩ ᱚᱱᱟ ᱡᱚᱱᱚᱜᱚᱬᱚᱱᱟ ᱨᱮᱦᱚᱸ ᱟᱵᱚ ᱟᱹᱫᱤᱵᱟᱹᱥᱤ ᱠᱚᱣᱟᱜ ᱫᱷᱚᱨᱚᱢ ᱠᱳᱰ ᱵᱟᱝ ᱠᱚ ᱮᱢᱟ ᱵᱚᱱ ᱠᱟᱱᱟ᱾ ᱚᱱᱟ ᱦᱤᱥᱟᱹᱵ ᱛᱮ ᱱᱚᱣᱟ ᱵᱷᱟᱨᱚᱛᱤᱭᱚ ᱡᱚᱱᱚᱛᱟ ᱯᱟᱨᱴᱤ ᱨᱤᱱᱤᱡ ᱡᱟᱦᱟᱸ ᱢᱟᱱᱚᱱᱤᱭᱚ, ᱢᱟᱱᱚᱛᱟᱱ ᱜᱨᱤᱦᱚ ᱢᱚᱱᱛᱨᱤ ᱚᱢᱤᱛ ᱥᱟᱦ ᱛᱤᱠᱤᱱ ᱟᱨ ᱱᱚᱨᱮᱱᱫᱨᱚ ᱢᱳᱫᱤ ᱛᱤᱠᱤᱱᱟᱜ ᱫᱤᱥᱟ ᱱᱤᱨᱫᱮᱥ ᱨᱮ ᱡᱚ ᱡᱚᱱᱚᱡᱟᱛᱤ ᱥᱩᱨᱚᱠᱪᱷᱟ ᱢᱚᱧᱪ ᱯᱟᱦᱴᱟ ᱠᱷᱚᱱ ᱫᱤᱞᱞᱤ ᱨᱮ ᱡᱚᱱᱚᱡᱟᱛᱤ ᱥᱟᱝᱥᱠᱨᱤᱛᱤᱠ ᱥᱚᱢᱢᱮᱞᱚᱱ ᱡᱟᱦᱟᱸ ᱠᱚ ᱰᱟᱠᱟᱣ ᱞᱮᱫ ᱜᱚᱛᱚ 24 ᱢᱮ ᱨᱮ, ᱚᱱᱟ ᱡᱟᱭᱜᱟ ᱨᱮ ᱚᱢᱤᱛ ᱥᱟᱦ ᱛᱤᱠᱤᱱ ᱯᱩᱨᱟᱹ ᱢᱤᱴᱤᱝ ᱨᱮ ᱟᱵᱚ ᱟᱹᱫᱤᱵᱟᱹᱥᱤ ᱠᱚ ᱮᱠᱟᱞ ᱜᱮ ᱵᱚᱱᱚᱵᱟᱥᱤ ᱢᱮᱱᱛᱮ ᱠᱤᱱ ᱥᱚᱢᱵᱳᱫᱷᱚᱱ ᱠᱮᱫ ᱵᱚᱱᱟ, ᱡᱟᱦᱟᱸ ᱥᱟᱱᱟᱢ ᱟᱹᱫᱤᱵᱟᱹᱥᱤ ᱠᱚᱣᱟᱜ ᱚᱯᱚᱢᱟᱱ ᱥᱚᱫᱨᱤᱥ ᱦᱩᱭ ᱟᱠᱟᱱᱟ᱾ ᱚᱱᱟ ᱯᱨᱚᱛᱤᱵᱟᱫ ᱨᱮ ᱛᱮᱦᱮᱧ ᱟᱹᱫᱤᱵᱟᱹᱥᱤ ᱠᱚᱝᱜᱨᱮᱥ ᱚᱞ ᱤᱱᱰᱤᱭᱟ ᱯᱟᱦᱴᱟ ᱠᱷᱚᱱ ᱵᱤᱵᱷᱤᱱᱱᱚ ᱡᱤᱞᱟ ᱨᱮ, ᱵᱤᱵᱷᱤᱱᱱᱚ ᱨᱟᱡᱽᱡᱚ ᱨᱮ ᱱᱚᱣᱟ ᱟᱹᱠᱤᱱᱟᱜ ᱯᱩᱛᱲᱟ ᱫᱚᱦᱚᱱ ᱦᱩᱭᱩᱜ ᱠᱟᱱᱟ᱾ ᱡᱮᱢᱚᱱ ᱟᱵᱚ ᱫᱚ ᱟᱹᱫᱤᱵᱟᱹᱥᱤ ᱜᱮᱵᱚᱱ ᱛᱟᱦᱮᱱᱟ, ᱵᱚᱱᱚᱵᱟᱥᱤ ᱫᱚ ᱟᱞᱚ ᱠᱚ ᱥᱚᱢᱵᱳᱫᱷᱚᱱ ᱵᱚᱱ ᱢᱟ, ᱟᱨ ᱵᱚᱱᱚᱵᱟᱥᱤ ᱫᱚ ᱟᱵᱚ ᱫᱚᱵᱚᱱ ᱵᱟᱝ ᱠᱟᱱᱟ᱾ ᱚᱱᱟ ᱦᱤᱥᱟᱹᱵ ᱛᱮ ᱛᱮᱦᱮᱧ ᱡᱷᱚᱨᱟᱰᱤ ᱵᱟᱥ ᱥᱴᱮᱱᱰ ᱨᱮ ᱵᱚᱦᱚᱞᱫᱟ ᱵᱞᱚᱠ ᱠᱚᱝᱜᱨᱮᱥ ᱯᱟᱨᱴᱤ ᱠᱷᱚᱱ ᱮᱵᱚᱝ ᱟᱹᱫᱤᱵᱟᱹᱥᱤ ᱠᱚᱝᱜᱨᱮᱥ ᱯᱟᱦᱴᱟ ᱠᱷᱚᱱ ᱚᱢᱤᱛ ᱥᱟᱦ ᱛᱟᱹᱠᱤᱱᱟᱜ ᱯᱩᱛᱲᱟ ᱫᱚᱦᱚᱱ ᱦᱩᱭ ᱟᱠᱟᱱᱟ᱾ ᱟᱨ ᱥᱟᱱᱟᱢ ᱫᱤᱥᱚᱢ ᱨᱮᱱ ᱟᱹᱫᱤᱵᱟᱹᱥᱤ ᱵᱚᱭᱦᱟ ᱠᱚᱴᱷᱮᱱ ᱱᱮᱦᱚᱨ ᱡᱮ ᱟᱵᱚ ᱥᱟᱱᱟᱢ ᱠᱚ ᱱᱚᱣᱟ ᱫᱚᱵᱚᱱ ᱯᱨᱚᱛᱤᱵᱟᱫᱟ ᱟᱨ ᱱᱚᱣᱟ ᱥᱚᱲᱡᱚᱱᱛᱨᱚ ᱯᱩᱨᱵᱚᱠ ᱟᱵᱚᱣᱟᱜ ᱚᱫᱷᱤᱠᱟᱨ, ᱥᱚᱝᱵᱤᱫᱷᱟᱱᱤᱠ ᱫᱚᱨᱡᱟ ᱮᱵᱚᱝ ᱥᱚᱝᱵᱤᱫᱷᱟᱱᱤᱠ ᱡᱟᱦᱟᱸ ᱵᱮᱵᱚᱥᱛᱷᱟ ᱢᱮᱱᱟᱜᱼᱟ, ᱚᱱᱟ ᱟᱵᱚ ᱠᱚ ᱦᱟᱴᱟᱣ ᱵᱚᱱ ᱞᱟᱹᱜᱤᱫ ᱠᱚ ᱯᱨᱚᱪᱮᱥᱴᱟᱭᱟ᱾ ᱢᱚᱭᱩᱨᱵᱷᱚᱸᱡᱽ ᱦᱚᱱᱚᱛ ᱨᱮᱭᱟᱜ ᱨᱟᱭᱨᱚᱝᱯᱩᱨ, ᱵᱟᱦᱟᱞᱫᱟ, ᱵᱟᱨᱤᱯᱟᱫᱟ, ᱵᱷᱩᱵᱽᱱᱮᱥᱚᱨ ᱥᱟᱶ ᱥᱟᱶᱛᱮ ᱟᱨᱦᱚᱸ ᱟᱹᱰᱤ ᱜᱟᱱ ᱴᱚᱴᱷᱟ ᱨᱮᱜᱮ ᱚᱢᱤᱛ ᱥᱟᱦᱟᱜ ᱯᱩᱛᱞᱟᱹ ᱠᱚ ᱟᱛᱟᱨᱮᱫ ᱠᱟᱱᱟ ᱟᱹᱫᱤᱵᱟᱹᱥᱤ ᱠᱚ᱾ ᱛᱮᱦᱮᱧ ᱵᱷᱟᱨᱚᱛ ᱫᱤᱥᱚᱢ ᱨᱮᱱᱟᱜ ᱟᱹᱰᱤ ᱜᱚᱴᱟᱝ ᱯᱚᱱᱚᱛ ᱨᱮ ᱟᱹᱫᱤᱵᱟᱹᱥᱤ ᱢᱮᱱᱟᱜ ᱵᱚᱱᱟ᱾ ᱱᱤᱛ ᱠᱷᱚᱱ ᱫᱚ ᱵᱟᱝᱟ, ᱟᱹᱰᱤ ᱢᱟᱲᱟᱝ ᱠᱷᱚᱱ ᱜᱮ ᱟᱹᱫᱤᱵᱟᱹᱥᱤ ᱧᱩᱛᱩᱢ ᱠᱟᱛᱮ ᱜᱮ ᱟᱹᱫᱤᱵᱟᱹᱥᱤ, ᱵᱷᱮᱜᱟᱨ ᱵᱷᱮᱜᱟᱨ ᱟᱹᱫᱤᱵᱟᱹᱥᱤ ᱢᱮᱱᱟᱜ ᱵᱚᱱᱟ, ᱡᱚᱛᱚ ᱟᱹᱫᱤᱵᱟᱹᱥᱤ ᱠᱟᱱᱟ ᱵᱚᱱ᱾ ᱤᱠᱷᱟᱹᱱ ᱱᱩᱭ ᱱᱤᱛᱤᱡ ᱵᱤᱡᱮᱯᱤ ᱥᱚᱨᱠᱟᱨ ᱨᱤᱱᱤᱡ ᱜᱨᱩᱦᱚ ᱢᱚᱱᱛᱨᱤ ᱚᱢᱤᱛ ᱥᱟᱦᱟ 24 ᱛᱟᱹᱨᱤᱠᱷ, ᱱᱤᱭᱟᱹ ᱪᱟᱸᱫᱳ ᱨᱮᱱᱟᱜ 24 ᱛᱟᱹᱨᱤᱠᱷ ᱫᱤᱞᱞᱤ ᱨᱮ ᱡᱟᱦᱟᱸ ᱡᱚᱱᱚᱡᱟᱛᱤ ᱥᱟᱝᱥᱠᱨᱤᱛᱤᱠ ᱥᱚᱢᱟᱵᱮᱥ ᱠᱚ ᱠᱚᱨᱟᱣ ᱠᱮᱜᱼᱟ, ᱚᱸᱰᱮ ᱦᱚᱲ ᱠᱚᱭ ᱥᱚᱢᱵᱳᱫᱷᱚᱱ ᱠᱮᱫ ᱠᱚᱣᱟ ᱡᱮ ᱵᱟᱝᱟ, ᱟᱯᱮ ᱫᱚ ᱵᱚᱱᱚᱵᱟᱥᱤ, ᱵᱚᱱᱚᱵᱟᱥᱤ ᱢᱮᱱᱛᱮ ᱥᱚᱢᱵᱳᱫᱷᱚᱱ ᱠᱮᱫ ᱠᱚᱣᱟᱭ᱾ ᱱᱚᱣᱟ ᱠᱷᱚᱱ ᱵᱟᱲᱟᱭᱚᱜ ᱠᱟᱱᱟ, ᱟᱹᱫᱤᱵᱟᱹᱥᱤ ᱫᱚᱵᱚ ᱵᱟᱝ ᱠᱟᱱᱟ, ᱟᱵᱚ ᱫᱚ ᱵᱚᱱᱚᱵᱟᱥᱤ᱾ ᱛᱚ ᱤᱧᱟᱹᱜ ᱢᱮᱱ ᱨᱮᱱᱟᱜ ᱠᱟᱛᱷᱟ ᱫᱚ ᱦᱩᱭᱩᱜ ᱠᱟᱱᱟ, ᱵᱚᱱᱚᱵᱟᱥᱤ ᱫᱚᱵᱚ ᱵᱟᱝ ᱠᱟᱱᱟ, ᱟᱹᱫᱤᱵᱟᱹᱥᱤ ᱠᱟᱱᱟ ᱵᱚ᱾ ᱱᱩᱭ ᱡᱟᱦᱟᱸ ᱜᱨᱩᱦᱚ ᱢᱚᱱᱛᱨᱤ, ᱵᱷᱟᱨᱚᱛ ᱫᱤᱥᱚᱢ ᱨᱤᱱᱤᱡ ᱢᱮᱱᱮᱜᱼᱟᱭ ᱵᱤᱡᱮᱯᱤ ᱥᱚᱨᱠᱟᱨ ᱨᱤᱱᱤᱡ ᱜᱨᱩᱦᱚ ᱢᱚᱱᱛᱨᱤ, ᱱᱩᱭ ᱟᱹᱫᱤᱵᱟᱹᱥᱤ ᱟᱵᱚ ᱦᱟᱱᱛᱮ ᱱᱟᱛᱮ ᱦᱟᱱᱟ ᱱᱟᱣᱟ ᱠᱟᱛᱷᱟ ᱢᱮᱱ ᱠᱟᱛᱮ ᱟᱵᱚᱣᱟᱜ ᱚᱥᱛᱤᱛᱛᱚ, ᱟᱵᱚᱣᱟᱜ ᱩᱯᱨᱩᱢ, ᱟᱵᱚᱣᱟᱜ ᱱᱟᱜᱟᱢ, ᱟᱵᱚᱣᱟᱜ ᱞᱟᱠᱪᱟᱨ ᱡᱚᱛᱚᱣᱟᱜ ᱮ ᱵᱚᱦᱮᱞ ᱜᱤᱰᱤ ᱠᱟᱜ ᱨᱮᱱᱟᱜ ᱢᱤᱫᱴᱟᱝ ᱨᱤᱠᱟᱹᱭ ᱫᱚᱦᱚ ᱟᱠᱟᱫ ᱥᱚᱲᱚᱡᱚᱱᱛᱨᱚ ᱠᱟᱱᱟ᱾ ᱚᱱᱟᱛᱮ ᱛᱮᱦᱮᱧ ᱵᱷᱟᱨᱚᱛ ᱫᱤᱥᱚᱢ ᱨᱮᱱ ᱡᱟᱦᱟᱸ ᱜᱮ ᱢᱮᱱᱟᱜ ᱟᱠᱟᱫ ᱵᱚᱱ ᱟᱹᱫᱤᱵᱟᱹᱥᱤ, ᱥᱟᱱᱛᱟᱲ, ᱞᱟᱲᱠᱟ, ᱢᱩᱰᱟᱹ, ᱢᱟᱦᱞᱮ, ᱵᱤᱨᱚᱲ, ᱠᱷᱟᱲᱭᱟ, ᱜᱚᱸᱰ, ᱡᱟᱦᱟᱸ ᱜᱮ ᱵᱷᱤᱞ, ᱡᱚᱛᱚ ᱟᱹᱫᱤᱵᱟᱹᱥᱤ ᱠᱟᱱᱟ ᱵᱚᱱ᱾ ᱟᱵᱚ ᱫᱚ ᱢᱮᱱᱟ ᱵᱤᱨ ᱦᱚᱲ ᱫᱚ ᱵᱚ ᱵᱟᱝ ᱠᱟᱱᱟ, ᱪᱮ ᱵᱤᱨ ᱵᱚᱱᱚᱵᱟᱥᱤ ᱫᱚ ᱵᱚ ᱵᱟᱝ ᱠᱟᱱᱟ᱾ ᱚᱱᱟᱛᱮ ᱛᱮᱦᱮᱧᱟᱜ ᱱᱚᱣᱟ ᱜᱨᱩᱦᱚ ᱢᱚᱱᱛᱨᱤᱭᱟᱜ ᱥᱴᱮᱴᱢᱮᱱᱴ ᱡᱟᱦᱟᱸᱭ ᱮᱢ ᱟᱠᱟᱜᱼᱟ, ᱚᱱᱟ ᱤᱫᱤ ᱠᱟᱛᱮ ᱤᱧ ᱫᱚ ᱠᱚᱲᱟᱧ ᱵᱤᱨᱳᱫᱷᱮᱜᱼᱟ᱾ ᱟᱨ ᱱᱚᱣᱟ ᱫᱚ ᱢᱮᱱᱮᱜᱼᱟᱭ ᱵᱷᱟᱨᱚᱛ ᱨᱮᱱ ᱟᱹᱫᱤᱵᱟᱹᱥᱤᱭᱟᱜ ᱚᱥᱛᱤᱛᱛᱚ ᱫᱚ ᱵᱟᱝᱟ, ᱤᱱᱰᱤᱭᱟ ᱨᱮᱱ ᱡᱟᱦᱟᱸ ᱜᱮ ᱢᱮᱱᱟᱜ ᱠᱚ, ᱫᱤᱥᱚᱢ ᱡᱮᱜᱮᱛ ᱨᱮᱱ ᱡᱟᱦᱟᱸ ᱟᱹᱫᱤᱵᱟᱹᱥᱤ ᱢᱮᱱᱟᱜ ᱠᱚᱣᱟ, ᱡᱚᱛᱚ ᱦᱚᱲᱟᱜ ᱚᱥᱛᱤᱛᱛᱚ, ᱥᱟᱝᱥᱠᱨᱤᱛᱤᱠ ᱡᱚᱛᱚᱣᱟᱜ ᱢᱮᱱᱮᱜᱼᱟᱭ ᱵᱷᱩᱰᱩᱨ ᱞᱟᱹᱜᱤᱫ ᱱᱚᱣᱟ ᱫᱚ ᱨᱤᱠᱟᱹ ᱟᱠᱟᱜᱼᱟ᱾ ᱚᱱᱟᱛᱮ ᱤᱧ ᱛᱮᱦᱮᱧ ᱟᱯᱮ ᱴᱷᱮᱱ ᱱᱤᱭᱟᱹᱧ ᱱᱮᱦᱚᱨᱚᱜ ᱠᱟᱱᱟ, ᱱᱩᱭ ᱜᱨᱩᱦᱚ ᱢᱚᱱᱛᱨᱤᱭᱟᱜ ᱠᱩᱥᱚ ᱯᱩᱛᱲᱤᱠᱟ ᱵᱷᱟᱨᱚᱛ ᱯᱚᱱᱚᱛ, ᱵᱷᱟᱨᱚᱛ ᱫᱤᱥᱚᱢ ᱨᱮᱱᱟᱜ ᱡᱚᱛᱚ ᱯᱚᱱᱚᱛ ᱨᱮ ᱡᱟᱦᱟᱸ ᱜᱮ ᱟᱹᱫᱤᱵᱟᱹᱥᱤ ᱜᱟᱛᱟᱠ ᱢᱮᱱᱟᱜ ᱵᱚᱱᱟ, ᱡᱚᱛᱚ ᱩᱱᱤᱭᱟᱜ ᱠᱩᱥᱚ ᱯᱩᱛᱲᱤᱠᱟ ᱫᱟᱦᱟ, ᱢᱟᱱᱮ ᱨᱟᱯᱟᱜ ᱢᱟ ᱟᱨ ᱥᱚᱨᱠᱟᱨ ᱵᱟᱲᱟᱭ ᱢᱟ ᱡᱮ ᱟᱹᱫᱤᱵᱟᱹᱥᱤ ᱵᱮᱜᱚᱨ ᱱᱩᱠᱩ ᱫᱚ ᱮᱴᱟᱜ ᱧᱩᱛᱩᱢ ᱛᱮ ᱦᱚᱦᱚ ᱟᱠᱚ ᱠᱷᱟᱱ ᱥᱮᱸᱜᱮᱞ ᱡᱩᱞᱩᱜ ᱠᱟᱱᱟ ᱦᱚᱲᱢᱚ ᱨᱮ, ᱟᱨ ᱚᱱᱟ ᱥᱮᱸᱜᱮᱞ ᱵᱷᱟᱨᱚᱛ ᱫᱤᱥᱚᱢ ᱨᱮᱱᱟᱜ ᱜᱚᱴᱟ ᱡᱩᱞᱩᱜᱼᱟ᱾ ᱦᱤᱡᱩᱜ ᱠᱟᱱ ᱫᱤᱱ ᱨᱮ ᱥᱚᱨᱠᱟᱨ ᱡᱮ ᱜᱨᱩᱦᱚ ᱢᱚᱱᱛᱨᱤ ᱡᱩᱫᱤ ᱵᱷᱟᱨᱚᱛ ᱫᱤᱥᱚᱢ ᱨᱮ ᱟᱹᱫᱤᱵᱟᱹᱥᱤ ᱢᱮᱱ ᱠᱟᱛᱮ ᱵᱟᱭ ᱢᱮᱱᱟ, ᱛᱟᱦᱞᱮ ᱱᱩᱭᱟᱜ ᱢᱮᱱᱮᱜᱼᱟᱭ ᱡᱚᱛᱚ ᱠᱷᱚᱱ ᱡᱚᱛᱚ ᱠᱮᱴᱮᱡ ᱵᱤᱨᱳᱫᱷ ᱛᱮ ᱦᱩᱭᱩᱜᱼᱟ᱾ ᱚᱱᱟ ᱞᱟᱹᱜᱤᱫ ᱛᱮ ᱥᱟᱯᱲᱟᱣ ᱛᱟᱦᱮᱱ ᱯᱮ᱾ ᱟᱵᱚ ᱫᱚ ᱟᱹᱫᱤᱵᱟᱹᱥᱤ ᱠᱟᱱᱟ ᱵᱚ, ᱵᱚᱱᱚᱵᱟᱥᱤ ᱦᱚᱸ ᱵᱟᱝᱟ, ᱜᱤᱨᱤᱡᱚᱱ ᱦᱚᱸ ᱵᱟᱝᱟ᱾ ᱮᱠᱷᱮᱱ ᱱᱩᱠᱩ ᱱᱚᱝᱠᱟᱱᱟᱜ ᱠᱚ ᱥᱟᱯᱲᱟᱣ ᱟᱠᱟᱜᱼᱟ᱾ ᱵᱚᱱᱚᱵᱟᱥᱤ ᱠᱚᱞᱭᱟᱱ ᱥᱚᱢᱤᱛᱤ ᱠᱚᱨᱟᱣ ᱠᱟᱛᱮ ᱚᱸᱰᱮ ᱠᱤᱪᱷᱩ ᱟᱹᱫᱤᱵᱟᱹᱥᱤ ᱠᱚ ᱫᱚᱦᱚ ᱟᱠᱟᱫ ᱠᱚᱣᱟ᱾ ᱛᱤᱱᱟᱹᱜ ᱪᱟᱨᱟ ᱠᱟᱛᱮ ᱟᱵᱚ ᱟᱹᱫᱤᱵᱟᱹᱥᱤ ᱠᱷᱚᱱ ᱠᱚ ᱵᱷᱮᱜᱟᱨ, ᱮᱴᱟᱜ ᱟᱹᱫᱤᱵᱟᱹᱥᱤ, ᱢᱟᱱᱮ ᱟᱹᱫᱤᱵᱟᱹᱥᱤ ᱠᱷᱚᱱ ᱵᱚᱱᱚᱵᱟᱥᱤ ᱵᱚᱱ ᱞᱟᱹᱜᱤᱫ ᱢᱤᱫᱴᱟᱝ ᱰᱟᱦᱟᱨ ᱠᱚ ᱵᱮᱱᱟᱣ ᱟᱠᱟᱫᱼᱟ᱾ ᱚᱱᱟᱛᱮ ᱱᱚᱣᱟ ᱢᱮᱱᱟᱜ ᱜᱨᱩᱦᱚ ᱢᱚᱱᱛᱨᱤᱭᱟᱜ ᱥᱴᱮᱴᱢᱮᱱᱴ ᱤᱧ ᱠᱚᱲᱟ ᱥᱮ ᱠᱚᱲᱟᱧ ᱵᱤᱨᱳᱫᱷᱮᱜᱼᱟ᱾ ᱟᱨ ᱱᱚᱣᱟ ᱫᱚ ᱡᱚᱛᱚ ᱦᱚᱲ ᱵᱤᱨᱳᱫᱷ ᱠᱟᱛᱷᱟ, ᱥᱚᱨᱠᱟᱨ ᱵᱟᱲᱟᱭ ᱢᱟ ᱱᱩᱠᱩ ᱫᱚ ᱟᱹᱫᱤᱵᱟᱹᱥᱤ ᱩᱯᱨᱩᱢ ᱵᱟᱧᱪᱟᱣ ᱞᱟᱹᱜᱤᱫ ᱛᱮᱫᱚ ᱡᱟᱦᱟᱸ ᱜᱮ ᱞᱟᱹᱠᱛᱤ ᱯᱟᱲᱟᱜ ᱠᱷᱟᱱ ᱵᱷᱟᱨᱚᱛ ᱫᱤᱥᱚᱢ ᱨᱮ ᱦᱩᱞᱩᱥᱛᱩᱞ ᱟᱠᱚ, ᱦᱩᱞ ᱠᱚ ᱥᱮᱸᱜᱮᱞ ᱠᱚ ᱡᱩᱞᱟ, ᱥᱤᱫᱚ ᱠᱟᱹᱱᱦᱩ ᱨᱮᱱᱟᱜ ᱦᱩᱞ ᱠᱚ ᱧᱮᱞ ᱦᱚᱪᱚ ᱵᱚᱱᱟ ᱟᱨ ᱫᱚᱦᱲᱟ ᱧᱮᱞᱟ, ᱵᱷᱟᱨᱚᱛ ᱫᱤᱥᱚᱢᱮ ᱧᱮᱞᱟ᱾ ᱱᱚᱣᱟ ᱢᱮᱱ ᱠᱟᱛᱮ ᱜᱮ ᱤᱧᱟᱹᱜ ᱠᱟᱛᱷᱟᱧ ᱠᱮᱪᱮᱫ ᱠᱮᱜᱼᱟ᱾ ᱜᱨᱩᱦᱚ ᱢᱚᱱᱛᱨᱤ ᱫᱚ ᱤᱧ ᱟᱹᱰᱤ ᱛᱮᱫ ᱤᱧ ᱫᱷᱤᱠᱠᱟᱨᱮ ᱠᱟᱹᱱᱟᱹᱧ, ᱱᱤᱱᱫᱟᱭᱮ ᱠᱟᱹᱱᱟᱹᱧ᱾ ᱟᱨ ᱩᱱᱤ ᱢᱮᱱᱮᱜᱼᱟ ᱱᱚᱣᱟ ᱤᱫᱤ ᱠᱟᱛᱮ ᱫᱚ ᱢᱮᱱᱮᱜᱼᱟᱭ ᱤᱠᱟᱹᱭ ᱠᱷᱚᱡᱚᱜ ᱢᱟ, ᱵᱟᱝᱠᱷᱟᱱ ᱵᱷᱟᱨᱚᱛ ᱫᱤᱥᱚᱢ ᱨᱮ ᱢᱮᱱᱮᱜᱼᱟ ᱟᱹᱫᱤᱵᱟᱹᱥᱤ ᱡᱚᱛᱚ ᱡᱩᱢᱤᱫ ᱠᱟᱛᱮ ᱱᱩᱭᱟᱜ ᱢᱮᱱᱮᱜᱼᱟᱭ ᱢᱮᱫ ᱨᱮ ᱵᱟᱭ ᱧᱮᱞ ᱧᱟᱢ ᱫᱟᱲᱮᱭᱟᱜ ᱠᱟᱱᱟ, ᱞᱩᱛᱩᱨ ᱛᱮ ᱵᱟᱭ ᱟᱸᱡᱚᱢ ᱫᱟ, ᱚᱱᱠᱟᱱᱟᱜ ᱠᱟᱹᱢᱤ ᱠᱚᱨᱟᱣ ᱛᱮ ᱦᱩᱭ ᱟᱵᱚᱣᱟ᱾ ᱱᱤᱱᱟᱹᱜ ᱢᱮᱱ ᱠᱟᱛᱮ ᱤᱧ ᱠᱟᱛᱷᱟᱧ ᱠᱮᱪᱮᱫ ᱠᱮᱜᱼᱟ᱾ ᱡᱚᱛᱚ ᱠᱚᱜᱮ ᱡᱚᱦᱟᱨ᱾ ᱟᱨ ᱱᱚᱣᱟ ᱡᱟᱦᱟᱸ ᱟᱹᱫᱤᱵᱟᱹᱥᱤ ᱠᱚᱝᱜᱨᱮᱥ ᱢᱳᱨᱪᱟ ᱯᱟᱦᱴᱟ ᱠᱷᱚᱱᱟᱜ ᱯᱩᱛᱞᱟᱹ ᱟᱛᱟᱨ ᱠᱟᱹᱢᱤ ᱦᱚᱨᱟ ᱠᱚ ᱥᱟᱯᱲᱟᱣ ᱟᱠᱟᱫ ᱛᱟᱦᱮᱱᱟ, ᱱᱚᱣᱟ ᱠᱟᱹᱢᱤ ᱦᱚᱨᱟ ᱦᱚᱛᱮᱡ ᱛᱮ ᱟᱠᱚᱣᱟᱜ ᱢᱤᱫᱴᱟᱝ ᱜᱮ ᱫᱟᱹᱵᱤ ᱠᱟᱱ ᱛᱟᱠᱚᱣᱟ ᱡᱮ ᱚᱢᱤᱛ ᱥᱟᱦ ᱫᱚ ᱵᱷᱟᱨᱚᱛ ᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱥᱟᱱᱟᱢ ᱟᱹᱫᱤᱵᱟᱹᱥᱤ ᱴᱷᱮᱱ ᱤᱠᱟᱹᱭ ᱠᱷᱚᱡᱽ ᱢᱟᱭ᱾ ᱩᱲᱤᱥᱥᱟ ᱯᱚᱱᱚᱛ ᱨᱮᱭᱟᱜ ᱢᱚᱭᱩᱨᱵᱷᱚᱸᱡᱽ ᱠᱷᱚᱱᱟᱜ ᱵᱟᱹᱨᱤᱭᱟᱹᱨ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾